ᱟᱵᱚᱣᱟᱜ ᱱᱚᱣᱟ ᱡᱟᱦᱮᱨ ᱵᱚᱸᱜᱟ ᱨᱮᱱᱟᱜ ᱡᱟᱦᱟᱸ ᱠᱟᱹᱢᱤ ᱫᱚ, ᱚᱱᱟ ᱫᱚ ᱯᱮ ᱢᱟᱦᱟ ᱠᱟᱱᱟ᱾ ᱢᱤᱫ ᱫᱚ ᱦᱩᱭᱩᱜ ᱠᱟᱱᱟ ᱩᱢ ᱢᱟᱦᱟ, ᱟᱵᱚ ᱩᱢᱩᱜ ᱟᱵᱚᱱ, ᱟᱵᱚ ᱡᱟᱦᱮᱨ ᱥᱟᱹᱲᱤ ᱵᱚᱱ ᱫᱟᱵᱟ, ᱟᱵᱚ ᱵᱚᱸᱜᱟ ᱥᱟᱯᱟᱵ ᱡᱚᱠᱷᱚᱱ ᱵᱚᱱ ᱩᱢᱟ, ᱟᱵᱚ ᱥᱟᱱᱟᱢ ᱦᱚᱲ ᱵᱚᱱ ᱩᱢᱩᱜ ᱟᱵᱚᱱ, ᱱᱚᱣᱟ ᱫᱚ ᱩᱢ ᱢᱟᱦᱟ ᱵᱚᱱ ᱢᱮᱛᱟᱜᱼᱟ᱾ ᱡᱮᱢᱚᱱ ᱦᱩᱭᱩᱜ ᱠᱟᱱᱟ ᱡᱟᱦᱮᱨ ᱮᱨᱟ ᱥᱟᱯᱟᱵ ᱫᱚ ᱦᱩᱭᱩᱜ ᱠᱟᱱᱟ ᱫᱟᱹᱲᱩᱣᱟᱹ ᱠᱟᱱᱟ, ᱡᱚᱱᱚᱜ ᱠᱟᱱᱟ, ᱱᱩᱭᱟᱜ ᱥᱟᱠᱚᱢ ᱠᱟᱱᱟ, ᱯᱟᱹᱭᱲᱤ ᱠᱟᱱᱟ, ᱥᱤᱠᱲᱤ ᱠᱟᱱᱟ, ᱥᱤᱠᱲᱤ ᱢᱟᱞᱟ ᱟᱨᱠᱤ, ᱱᱚᱣᱟ ᱠᱚ ᱱᱩᱭᱟᱜ ᱡᱚᱛᱚ ᱥᱟᱯᱟᱵ ᱠᱟᱱᱟ᱾ ᱢᱟᱨᱟᱝ ᱵᱩᱨᱩᱣᱟᱜ ᱫᱚ ᱠᱟᱹᱯᱤ ᱠᱟᱱᱟ, ᱥᱟᱢᱟᱱᱚᱢ ᱠᱟᱹᱯᱤ, ᱫᱷᱚᱨᱚᱢᱟᱜ ᱫᱚ ᱟᱜᱼᱥᱟᱨ ᱠᱟᱱᱟ᱾ ᱟᱨ ᱢᱚᱬᱮ ᱠᱚ ᱛᱩᱨᱩᱭ ᱠᱚᱣᱟᱜ ᱫᱚ ᱵᱟᱹᱬᱥᱤ ᱦᱟᱯᱟ ᱠᱟᱱᱟ᱾ ᱟᱨ ᱦᱟᱲᱟᱢ ᱜᱚᱸᱥᱟᱭ ᱯᱩᱨᱩᱫᱷᱩᱞ, ᱟᱵᱚ ᱢᱤᱫᱴᱟᱝ ᱯᱩᱨᱩᱫᱷᱩᱞ ᱦᱟᱯᱲᱟᱢ ᱠᱚ, ᱱᱩᱠᱩ ᱢᱚᱬᱮ ᱠᱚ ᱛᱩᱨᱩᱭ ᱠᱚᱨᱮᱱ ᱯᱩᱨᱩᱫᱷᱩᱞ ᱵᱚᱸᱜᱟ ᱢᱮᱱᱟᱭᱟ, ᱱᱩᱭ ᱫᱚ ᱦᱟᱲᱟᱢ ᱜᱚᱸᱥᱟᱭ ᱯᱩᱨᱩᱫᱷᱩᱞ ᱵᱚᱱ ᱞᱟᱹᱭᱟ᱾ ᱱᱩᱭᱟᱜ ᱫᱚ ᱦᱚᱸ ᱚᱱᱟ ᱴᱷᱮᱸᱜᱟ ᱢᱮᱱᱟᱜᱼᱟ, ᱱᱚᱣᱟ ᱫᱚ ᱢᱮᱲᱦᱮᱫ ᱨᱮᱱᱟᱜ, ᱢᱮᱲᱦᱮᱫ ᱴᱷᱮᱸᱜᱟ ᱠᱚ ᱵᱮᱱᱟᱣᱟᱭᱟ᱾ ᱩᱱᱠᱩ ᱠᱚ ᱢᱩᱫᱽᱨᱮ ᱥᱟᱨᱡᱚᱢ ᱫᱟᱨᱮ ᱨᱩᱯ ᱨᱮ ᱥᱚᱭᱚᱝ ᱴᱷᱟᱹᱠᱩᱨᱮ ᱟᱡ ᱩᱯᱮᱞ ᱟᱠᱟᱱᱟᱭ, ᱢᱚᱧᱪᱚᱯᱩᱨᱤ ᱨᱮ ᱨᱚᱦᱚᱭ ᱢᱮᱱᱟᱜᱼᱟ ᱫᱟᱨᱮ ᱨᱩᱯ ᱨᱮ᱾ ᱨᱮᱱᱟᱜ ᱵᱟᱦᱟ ᱜᱮ ᱵᱚᱸᱜᱟ ᱵᱟᱦᱟ ᱠᱟᱱᱟ᱾ ᱟᱫᱚ ᱚᱱᱟ ᱞᱮᱠᱟᱛᱮ ᱴᱷᱟᱹᱠᱩᱨ ᱴᱷᱟᱹᱠᱨᱟᱹᱱ ᱨᱩᱯ ᱨᱮ ᱢᱚᱧᱪᱚᱯᱩᱨᱤ ᱨᱮ ᱥᱟᱨᱡᱚᱢ ᱢᱟᱛᱠᱚᱢ ᱫᱟᱨᱮ ᱨᱩᱯ ᱨᱮ ᱴᱷᱟᱹᱠᱩᱨ ᱟᱨ ᱴᱷᱟᱹᱠᱨᱟᱹᱱ ᱨᱚᱦᱚᱭ ᱢᱮᱱᱟᱜ ᱠᱤᱱᱟ᱾ ᱱᱚᱜᱼᱚ ᱱᱟ ᱛᱟᱵᱚᱱ ᱱᱚᱣᱟ ᱠᱚᱫᱚ᱾ ᱡᱟᱦᱮᱨ ᱛᱷᱟᱱ, ᱢᱟᱹᱡᱷᱤ ᱛᱷᱟᱱ ᱠᱷᱩᱵ ᱠᱚᱢ ᱫᱤᱥᱚᱜ ᱠᱟᱱ ᱛᱟᱵᱚᱱᱟ ᱱᱤᱭᱟᱹ ᱟᱵᱚ ᱥᱟᱱᱛᱟᱲ ᱰᱤ ᱨᱮᱫᱚ᱾ ᱱᱤᱭᱟᱹ ᱤᱫᱤ ᱠᱟᱛᱮ ᱪᱮᱫ ᱮᱢ ᱢᱮᱱᱟ ᱠᱷᱟᱡ? ᱦᱮᱸ, ᱡᱟᱦᱮᱨ ᱵᱟᱝ ᱛᱟᱦᱮᱸ ᱞᱮᱱᱟ, ᱵᱟᱦᱟ ᱵᱟᱝ ᱦᱩᱭ ᱞᱮᱱᱟ, ᱛᱟᱦᱞᱮ ᱥᱮ ᱢᱟᱜ ᱢᱚᱬᱮ ᱵᱟᱝ ᱦᱩᱭ ᱞᱮᱱᱟ, ᱛᱟᱦᱞᱮ ᱚᱠᱟᱨᱮ ᱱᱚᱣᱟ ᱫᱚ ᱦᱟᱞᱟᱜᱼᱟ? ᱛᱟᱦᱞᱮ ᱱᱚᱣᱟ ᱫᱚ ᱫᱤᱱᱮᱨ ᱯᱚᱨ ᱫᱤᱱ ᱵᱚᱸᱜᱟ ᱵᱩᱨᱩ ᱴᱷᱮᱱ ᱞᱟᱫᱮ ᱜᱮ ᱛᱟᱦᱮᱱ ᱠᱟᱱᱟ, ᱟᱵᱚ ᱫᱚ ᱱᱚᱣᱟ ᱫᱚ ᱵᱟᱵᱚᱱ ᱦᱟᱞᱟᱭᱮᱫᱟ᱾ ᱟᱪᱪᱷᱟ ᱜᱩᱨᱩ ᱵᱟᱵᱟ, ᱱᱚᱰᱮ ᱡᱟᱦᱟᱸ ᱱᱩᱠᱩ ᱫᱤᱥᱚᱢ ᱵᱚᱸᱜᱟᱢ ᱢᱮᱱ ᱠᱮᱫᱟ, ᱥᱮ ᱡᱟᱦᱟᱸᱭ ᱢᱟᱨᱟᱝ ᱵᱩᱨᱩ ᱥᱮ ᱡᱟᱦᱮᱨ ᱟᱨ ᱫᱷᱚᱨᱚᱢ ᱢᱚᱬᱮ ᱠᱚ ᱛᱩᱨᱩᱭ ᱠᱚ, ᱱᱩᱠᱩ ᱫᱚ ᱢᱤᱫ ᱠᱟᱛᱷᱟ ᱛᱮ ᱚᱠᱟ ᱨᱮᱵᱚᱱ ᱧᱟᱢ ᱠᱚᱣᱟ? ᱢᱤᱫ ᱠᱟᱛᱷᱟ ᱛᱮ ᱱᱩᱠᱩᱣᱟᱜ ᱛᱚᱛᱛᱷᱚ ᱫᱚ ᱚᱠᱟᱨᱮ ᱵᱤᱥᱛᱟᱨᱤᱛᱚ ᱧᱟᱢᱚᱜᱼᱟ? ᱦᱳᱭ, ᱟᱵᱚ ᱥᱟᱱᱛᱟᱲ ᱡᱟᱹᱛᱤᱭᱟᱜ ᱡᱟᱦᱟᱸ ᱥᱟᱥᱛᱚᱨ ᱠᱟᱛᱷᱟ ᱢᱮᱱᱟᱜ ᱛᱟᱵᱚᱱ ᱫᱚ, ᱱᱚᱣᱟ ᱨᱮᱱᱟᱜ ᱧᱩᱛᱩᱢ ᱦᱩᱭᱩᱜ ᱠᱟᱱᱟ ᱡᱚᱢᱥᱤᱢ ᱵᱤᱱᱛᱤ᱾ ᱟᱵᱚ ᱱᱩᱠᱩ ᱵᱚᱸᱜᱟ ᱵᱩᱨᱩ ᱥᱟᱱᱟᱢ ᱥᱟᱱᱛᱟᱲ ᱡᱟᱹᱛᱤ ᱛᱤᱱᱟᱹᱜ ᱠᱟᱹᱢᱤ ᱠᱤᱥᱱᱤ ᱢᱮᱱᱟᱜ, ᱥᱚᱢᱟᱡᱽ ᱨᱮᱱᱟᱜ ᱠᱟᱹᱢᱤ ᱢᱮᱱᱟᱜ ᱫᱚ, ᱡᱚᱛᱚ ᱜᱮ ᱟᱵᱚ ᱫᱚ ᱡᱚᱢᱥᱤᱢ ᱵᱤᱱᱛᱤ ᱨᱮᱵᱚᱱ ᱧᱟᱢᱟ᱾ ᱡᱚᱢᱥᱤᱢ ᱵᱤᱱᱛᱤ ᱫᱚ ᱥᱮᱫᱟᱭ ᱫᱚ ᱵᱤᱱᱟᱹ ᱛᱤ ᱛᱮ ᱥᱟᱵ ᱫᱚᱦᱚ ᱠᱟᱱ ᱠᱷᱟᱹᱛᱤᱨ ᱛᱮ ᱵᱤᱱᱛᱤ ᱠᱚ ᱞᱟᱹᱭᱟ᱾ ᱵᱤᱱᱛᱤ ᱛᱮ ᱢᱟᱱᱮ ᱚᱱᱟ ᱠᱟᱛᱷᱟ ᱛᱮ ᱥᱮ ᱛᱷᱩᱛᱤ ᱛᱮ ᱵᱤᱱᱛᱤ ᱛᱮ ᱥᱟᱵ ᱫᱚᱦᱚ ᱛᱟᱦᱮᱸ ᱠᱟᱱᱟ, ᱚᱱᱟ ᱫᱚ ᱵᱤᱱᱛᱤ᱾ ᱱᱤᱛᱚᱜ ᱫᱚ ᱱᱚᱣᱟ ᱫᱚ ᱯᱩᱛᱷᱤ ᱨᱮᱦᱚᱸ ᱦᱮᱡ ᱟᱠᱟᱱᱟ᱾ ᱛᱟᱦᱚᱞᱮ ᱡᱚᱢᱥᱤᱢ ᱵᱤᱱᱛᱤ ᱨᱮᱜᱮ ᱵᱚᱞᱚ ᱞᱮᱱᱠᱷᱟᱱ ᱫᱚ ᱟᱵᱚ ᱢᱟᱨᱟᱝ ᱵᱩᱨᱩ ᱵᱚᱱ ᱧᱟᱢᱮᱭᱟ, ᱞᱤᱴᱟᱹ ᱵᱚᱱ ᱧᱟᱢᱮᱭᱟ᱾ ᱞᱤᱴᱟᱹ ᱡᱮ ᱢᱟᱨᱟᱝ ᱵᱩᱨᱩ ᱠᱟᱱᱟ, ᱟᱵᱚ ᱡᱚᱢᱥᱤᱢ ᱵᱤᱱᱛᱤ ᱨᱮ ᱡᱚᱠᱷᱚᱱ ᱵᱟᱵᱚᱱ ᱵᱚᱞᱚ ᱞᱮᱱᱠᱷᱟᱱ ᱵᱟᱵᱚᱱ ᱧᱟᱢᱟ᱾ ᱟᱵᱚ ᱡᱚᱢᱥᱤᱢ ᱵᱤᱱᱛᱤ ᱨᱮᱵᱚᱱ ᱵᱚᱞᱚ ᱞᱮᱱᱠᱷᱟᱱ ᱜᱮ ᱟᱵᱚ ᱡᱟᱦᱮᱨ ᱮᱨᱟ ᱵᱚᱱ ᱧᱟᱢᱮᱭᱟ᱾ ᱱᱩᱭ ᱫᱚ ᱥᱮᱨᱢᱟᱯᱩᱨᱤ ᱨᱮ ᱴᱷᱟᱹᱠᱩᱨ ᱫᱚ ᱡᱟᱦᱮᱨ ᱵᱩᱰᱷᱤ ᱢᱮᱱᱛᱮ ᱦᱚᱦᱚᱣᱟᱭ ᱠᱮᱭᱟ᱾ ᱞᱤᱴᱟᱹ ᱫᱚ ᱡᱟᱦᱮᱨ ᱢᱟᱨᱟᱝ ᱵᱩᱨᱩ ᱫᱚ ᱞᱤᱴᱟᱹ ᱢᱮᱱᱛᱮ ᱦᱚᱦᱚᱣᱟᱭ ᱠᱮᱭᱟ᱾ ᱟᱨ ᱫᱷᱚᱨᱚᱢ ᱫᱚ ᱦᱩᱰᱤᱧ ᱵᱚᱭᱦᱟ ᱠᱟᱱᱟᱭ, ᱫᱷᱚᱨᱚᱢ ᱫᱚ ᱫᱷᱚᱨᱚᱢ ᱢᱮᱱᱛᱮ ᱦᱚᱦᱚᱣᱟᱭ ᱠᱮᱭᱟ᱾ ᱛᱟᱦᱚᱞᱮ ᱱᱚᱜᱼᱚ ᱱᱟ ᱠᱚᱫᱚ ᱟᱵᱚ ᱥᱟᱱᱟᱢ ᱜᱮ ᱡᱚᱢᱥᱤᱢ ᱵᱤᱱᱛᱤ ᱨᱮᱵᱚᱱ ᱧᱟᱢᱟ᱾ ᱡᱚᱢᱥᱤᱢ ᱵᱤᱱᱛᱤ ᱵᱚᱱ ᱵᱟᱲᱟᱭ ᱞᱮᱠᱷᱟᱱ ᱜᱮ ᱟᱵᱚ ᱥᱤᱥᱤᱨᱡᱟᱹᱣᱤᱡ ᱚᱠᱚᱭ ᱠᱟᱱᱟᱭ ᱧᱟᱢᱮᱭᱟᱵᱚᱱ᱾ ᱱᱩᱭ ᱫᱚ ᱴᱷᱟᱹᱠᱩᱨ ᱠᱟᱱᱟᱭ ᱥᱤᱥᱤᱨᱡᱟᱹᱣᱤᱡ᱾ ᱱᱚᱣᱟ ᱫᱚ ᱫᱤᱠᱩ ᱠᱟᱛᱷᱟ ᱫᱚ ᱵᱟᱝ ᱠᱟᱱᱟ, ᱟᱵᱚ ᱦᱚᱲᱟᱜ ᱠᱟᱛᱷᱟ ᱠᱟᱱᱟ᱾ ᱱᱩᱭ ᱫᱚ ᱴᱷᱟᱹᱠᱩᱨ ᱡᱤᱣᱤ ᱠᱚ ᱢᱮᱛᱟᱭᱟ᱾ ᱟᱵᱚ ᱛᱟᱞᱟᱨᱮ ᱡᱤᱣᱤ ᱨᱩᱯ ᱨᱮ ᱢᱮᱱᱟᱭ ᱠᱷᱟᱹᱛᱤᱨ ᱛᱮ ᱱᱩᱭ ᱫᱚ ᱴᱷᱟᱹᱠᱩᱨ ᱡᱤᱣᱤ ᱠᱚ ᱢᱮᱛᱟᱭᱟ᱾ ᱟᱨ ᱱᱩᱭ ᱡᱟᱦᱟᱸᱭ ᱮᱨᱟ ᱠᱟᱱᱟᱭ, ᱢᱟᱱᱮ ᱟᱭᱳ ᱠᱟᱱᱟᱭ, ᱟᱵᱚᱨᱮᱱ ᱟᱭᱳ ᱠᱟᱱᱟᱭ, ᱩᱱᱤ ᱫᱚ ᱴᱷᱟᱹᱠᱨᱟᱹᱱ ᱠᱚ ᱢᱮᱛᱟᱭᱟ᱾ ᱛᱟᱦᱚᱞᱮ ᱱᱚᱜᱼᱚ ᱱᱟ ᱡᱚᱢᱥᱤᱢ ᱵᱤᱱᱛᱤ ᱠᱷᱚᱱᱟᱜ ᱜᱮ ᱟᱵᱚ ᱡᱟᱦᱮᱨ ᱨᱮᱱᱟᱜ ᱡᱟᱦᱟᱸ ᱫᱷᱟᱨᱚᱱᱟ, ᱡᱟᱦᱮᱨ ᱨᱮᱱᱟᱜ ᱥᱤᱨᱡᱚᱱ, ᱫᱟᱨᱮ ᱨᱩᱯ ᱨᱮ ᱵᱚᱸᱜᱟ ᱠᱚ ᱢᱮᱱᱟᱜ ᱠᱚᱣᱟ, ᱥᱟᱨᱡᱚᱢ ᱫᱟᱨᱮ ᱨᱩᱯ ᱨᱮ ᱥᱚᱭᱚᱝ ᱟᱵᱚ ᱥᱤᱥᱤᱨᱡᱟᱹᱣᱤᱡ ᱴᱷᱟᱹᱠᱩᱨ ᱢᱮᱱᱟᱭᱟ, ᱢᱟᱛᱠᱚᱢ ᱫᱟᱨᱮ ᱨᱩᱯ ᱨᱮ ᱟᱵᱚᱨᱮᱱ ᱜᱚᱜᱚ ᱢᱮᱱᱟᱭᱟ, ᱟᱭᱳ ᱢᱮᱱᱟᱭᱟ, ᱠᱟᱨᱟᱢ ᱫᱟᱨᱮ ᱨᱩᱯ ᱨᱮᱦᱚᱸ ᱟᱵᱚᱭᱤᱡ ᱜᱚᱜᱚ ᱢᱤᱫᱴᱟᱝ ᱨᱩᱯ ᱢᱮᱱᱟᱜᱼᱟ᱾ ᱱᱚᱣᱟ ᱠᱟᱛᱷᱟ ᱟᱵᱚ ᱡᱚᱢᱥᱤᱢ ᱵᱤᱱᱛᱤ ᱠᱷᱚᱱ ᱜᱮᱵᱚᱱ ᱧᱟᱢ ᱠᱟᱫᱟ, ᱱᱚᱜᱼᱚ ᱱᱚᱣᱟ ᱠᱟᱛᱷᱟ᱾ ᱟᱪᱪᱷᱟ, ᱱᱚᱰᱮ ᱡᱟᱦᱟᱸᱢ ᱢᱮᱱ ᱠᱮᱫᱟ ᱡᱟᱦᱮᱨ ᱛᱷᱟᱱ, ᱮᱵᱟᱨ ᱡᱟᱦᱮᱨ ᱛᱷᱟᱱ ᱨᱮ ᱢᱤᱫ ᱵᱟᱨ ᱠᱩᱠᱞᱤᱧ ᱫᱚᱦᱚᱭᱮᱫᱟ᱾ ᱱᱚᱰᱮ ᱢᱮᱱᱚᱛᱚ ᱚᱠᱟ ᱚᱠᱟ ᱡᱤᱱᱤᱥ ᱵᱚᱱ ᱫᱚᱦᱚᱭᱟᱵᱚᱱ ᱡᱟᱦᱮᱨ ᱥᱟᱹᱲᱤᱢ ᱥᱮ ᱡᱟᱦᱮᱨ ᱛᱷᱟᱱ ᱨᱮ? ᱱᱚᱰᱮ ᱫᱚ ᱛᱤᱱ ᱫᱤᱱ ᱵᱚᱱ ᱵᱚᱸᱜᱟᱜ ᱟᱵᱚᱱ? ᱚᱱᱟ ᱵᱚᱪᱷᱚᱨ ᱨᱮ ᱢᱤᱫ ᱫᱷᱟᱣ ᱛᱚᱢ ᱞᱟᱹᱭ ᱠᱮᱫ ᱛᱟᱵᱚᱱᱟ, ᱢᱟᱱᱮ ᱱᱤᱭᱟᱹ ᱫᱚ ᱛᱤᱱ ᱫᱤᱱ ᱨᱮᱱᱟᱜ ᱠᱟᱹᱢᱤ ᱦᱚᱨᱟ ᱢᱮᱱᱟᱜᱼᱟ ᱠᱷᱟᱡ, ᱟᱨ ᱱᱚᱰᱮ ᱪᱮᱫ ᱪᱮᱫ ᱮᱢᱚᱜᱼᱟ ᱥᱮ ᱪᱟᱞᱚᱜᱼᱟ ᱥᱮ ᱪᱮᱫ ᱪᱮᱫ ᱨᱚᱦᱚᱭᱚᱜᱼᱟ ᱱᱚᱰᱮ ᱫᱚ ᱠᱷᱟᱡ? ᱦᱮᱸ, ᱟᱵᱚᱣᱟᱜ ᱱᱚᱣᱟ ᱡᱟᱦᱮᱨ ᱵᱚᱸᱜᱟ ᱨᱮᱱᱟᱜ ᱡᱟᱦᱟᱸ ᱠᱟᱹᱢᱤ ᱫᱚ, ᱚᱱᱟ ᱫᱚ ᱯᱮ ᱢᱟᱦᱟ ᱠᱟᱱᱟ᱾ ᱢᱤᱫ ᱫᱚ ᱦᱩᱭᱩᱜ ᱠᱟᱱᱟ ᱩᱢ ᱢᱟᱦᱟ, ᱟᱵᱚ ᱩᱢᱩᱜ ᱟᱵᱚᱱ, ᱟᱵᱚ ᱡᱟᱦᱮᱨ ᱥᱟᱹᱲᱤ ᱵᱚᱱ ᱫᱟᱵᱟ, ᱟᱵᱚ ᱵᱚᱸᱜᱟ ᱥᱟᱯᱟᱵ ᱡᱚᱠᱷᱚᱱ ᱵᱚᱱ ᱩᱢᱟ, ᱟᱵᱚ ᱥᱟᱱᱟᱢ ᱦᱚᱲ ᱵᱚᱱ ᱩᱢᱩᱜ ᱟᱵᱚᱱ, ᱱᱚᱣᱟ ᱫᱚ ᱩᱢ ᱢᱟᱦᱟ ᱵᱚᱱ ᱢᱮᱛᱟᱜᱼᱟ᱾ ᱟᱹᱭᱩᱵ ᱵᱮᱲᱟ ᱮᱠᱮᱱ ᱟᱵᱚ ᱫᱚ ᱵᱟᱵᱚᱱ ᱩᱢᱩᱜᱼᱟ, ᱟᱵᱚᱨᱮᱱ ᱥᱟᱱᱟᱢ ᱫᱤᱥᱚᱢ ᱵᱚᱸᱜᱟ ᱵᱩᱨᱩ ᱡᱟᱦᱟᱸᱭ ᱢᱮᱱᱟᱜ ᱠᱚᱫᱚ, ᱱᱩᱠᱩ ᱚᱬᱦᱮ ᱛᱟᱞᱟᱛᱮ, ᱥᱮᱨᱮᱧ ᱛᱟᱞᱟᱛᱮ ᱱᱩᱠᱩ ᱩᱢ ᱠᱚᱣᱟ ᱵᱚᱱ᱾ ᱡᱮᱢᱚᱱ, "ᱩᱢ ᱟᱞᱟᱝ ᱦᱳ ᱟᱹᱡᱤᱧ, ᱱᱟᱲᱠᱟ ᱱᱟᱞᱟᱝ ᱦᱳ ᱟᱹᱡᱤᱧ, ᱟᱹᱜᱩᱭ ᱟᱞᱟᱝ ᱦᱳ ᱱᱟᱹᱡᱤᱧ, ᱚᱛᱮ ᱜᱚᱲ ᱦᱟᱥᱟ᱾" ᱚᱠᱚᱭ ᱞᱟᱹᱭᱫᱟ? ᱢᱟᱨᱟᱝ ᱵᱩᱨᱩ ᱟᱹᱡᱤᱨ ᱛᱮᱫ ᱮ ᱢᱮᱛᱟᱭ ᱠᱟᱱᱟ, "ᱪᱚᱞᱚ ᱞᱟᱝ ᱩᱢᱩᱜᱼᱟ᱾" ᱱᱚᱜᱼᱚᱭ ᱡᱮ ᱚᱱᱠᱟ ᱵᱚᱸᱜᱟ ᱠᱟᱛᱷᱟ, ᱨᱚᱯᱚᱲ ᱠᱟᱛᱷᱟ ᱠᱟᱱᱟ, ᱚᱱᱟ ᱩᱱᱠᱩ ᱦᱚᱸᱠᱚ ᱩᱢᱩᱜᱼᱟ᱾ ᱛᱟᱦᱚᱞᱮ ᱩᱢ ᱮᱱᱟ ᱵᱚᱱ, ᱮᱱ ᱧᱤᱫᱟᱹ ᱵᱚᱸᱜᱟ ᱵᱚᱱ ᱦᱚᱦᱚᱣᱟᱫ ᱠᱚᱣᱟ, ᱥᱟᱫᱚᱢ ᱠᱚ ᱛᱮᱠᱚ ᱛᱟᱦᱮᱱ ᱠᱷᱟᱱ, ᱡᱟᱦᱟᱸ ᱟᱹᱛᱩ ᱨᱮ ᱥᱟᱫᱚᱢ ᱢᱮᱱᱟᱜ ᱠᱚ ᱠᱷᱟᱱ, ᱥᱟᱫᱚᱢ ᱛᱮ ᱵᱚᱸᱜᱟ ᱠᱚ ᱦᱮᱡ ᱮᱱᱟ, ᱢᱟᱱᱮ ᱢᱟᱹᱱᱢᱤ ᱥᱟᱫᱚᱢ ᱨᱮᱠᱚ ᱵᱷᱚᱨ ᱮᱱᱟ, ᱠᱩᱞᱤ ᱠᱮᱫ ᱠᱚᱣᱟ ᱵᱚᱱ, ᱡᱚᱛᱚ ᱛᱷᱟᱱ ᱵᱟᱛᱷᱟᱱ ᱠᱚ ᱧᱮᱞ ᱦᱚᱴᱚ ᱠᱟᱫᱟ᱾ ᱫᱚᱥᱟᱨ ᱫᱤᱱ ᱫᱚ ᱟᱵᱚᱣᱟᱜ ᱥᱟᱹᱨᱫᱤ ᱢᱟᱦᱟ, ᱮᱱᱦᱤᱞᱳᱜ ᱵᱚᱸᱜᱟ ᱵᱩᱨᱩ ᱨᱮᱱᱟᱜ ᱢᱩᱞ ᱢᱟᱦᱟ ᱠᱟᱱᱟ᱾ ᱮᱱᱦᱤᱞᱳᱜ ᱥᱮᱛᱟᱜ ᱠᱷᱚᱱᱟᱜ ᱟᱵᱚ ᱡᱟᱦᱮᱨ ᱛᱷᱟᱱ ᱵᱚᱱ ᱵᱚᱸᱜᱟ ᱵᱩᱨᱩᱭᱟ᱾ ᱡᱟᱦᱮᱨ ᱛᱷᱟᱱ ᱨᱮ ᱵᱚᱸᱜᱟ ᱥᱟᱯᱟᱵ ᱛᱟᱦᱮᱱᱟ, ᱥᱟᱯᱟᱵ ᱛᱟᱦᱮᱱᱟ ᱛᱤᱱᱟᱹᱜ ᱨᱚᱠᱚᱢ, ᱛᱤᱱᱟᱹᱜ ᱵᱚᱸᱜᱟ ᱩᱱᱟᱹᱜ ᱥᱟᱯᱟᱵ ᱢᱮᱱᱟᱜᱼᱟ᱾ ᱡᱮᱢᱚᱱ ᱦᱩᱭᱩᱜ ᱠᱟᱱᱟ, ᱡᱟᱦᱮᱨ ᱮᱨᱟᱜ ᱥᱟᱯᱟᱵ ᱫᱚ ᱦᱩᱭᱩᱜ ᱠᱟᱱᱟ ᱫᱟᱹᱲᱩᱣᱟᱹ ᱠᱟᱱᱟ, ᱡᱚᱱᱚᱜ ᱠᱟᱱᱟ, ᱱᱩᱭᱟᱜ ᱥᱟᱠᱚᱢ ᱠᱟᱱᱟ, ᱯᱟᱹᱭᱲᱤ ᱠᱟᱱᱟ, ᱥᱤᱠᱲᱤ ᱠᱟᱱᱟ, ᱥᱤᱠᱲᱤ ᱢᱟᱞᱟ ᱟᱨᱠᱤ, ᱱᱚᱣᱟ ᱠᱚ ᱱᱩᱭᱟᱜ ᱡᱷᱚᱛᱚ ᱥᱟᱯᱟᱵ ᱠᱟᱱᱟ᱾ ᱢᱟᱨᱟᱝ ᱵᱩᱨᱩᱣᱟᱜ ᱫᱚ ᱠᱟᱹᱯᱤ ᱠᱟᱱᱟ, ᱥᱟᱢᱟᱱᱚᱢ ᱠᱟᱹᱯᱤ, ᱠᱟᱹᱯᱤ ᱢᱟ ᱠᱟᱹᱯᱤ ᱦᱚᱸ ᱥᱟᱢᱟᱱᱚᱢ ᱠᱟᱹᱯᱤ ᱞᱟᱹᱭᱟᱵᱚᱱ᱾ ᱛᱟᱦᱚᱞᱮ ᱩᱱᱤᱭᱟᱜ ᱠᱟᱹᱯᱤ ᱠᱟᱱᱟ᱾ ᱫᱷᱚᱨᱚᱢᱟᱜ ᱫᱚ ᱟᱜᱼᱥᱟᱨ ᱠᱟᱱᱟ᱾ ᱟᱨ ᱢᱚᱬᱮ ᱠᱚ ᱛᱩᱨᱩᱭ ᱠᱚᱣᱟᱜ ᱫᱚ ᱵᱟᱹᱬᱥᱤ ᱦᱟᱯᱟ ᱠᱟᱱᱟ᱾ ᱟᱨ ᱦᱟᱲᱟᱢ ᱜᱚᱸᱥᱟᱭ ᱯᱩᱨᱩᱫᱷᱩᱞ, ᱟᱵᱚ ᱢᱤᱫᱴᱟᱝ ᱯᱩᱨᱩᱫᱷᱩᱞ ᱦᱟᱯᱲᱟᱢ ᱠᱚ, ᱱᱩᱠᱩ ᱢᱚᱬᱮ ᱠᱚ ᱛᱩᱨᱩᱭ ᱠᱚᱨᱮᱱ ᱯᱩᱨᱩᱫᱷᱩᱞ ᱵᱚᱸᱜᱟ ᱢᱮᱱᱟᱭᱟ, ᱱᱩᱭ ᱫᱚ ᱦᱟᱲᱟᱢ ᱜᱚᱸᱥᱟᱭ ᱯᱩᱨᱩᱫᱷᱩᱞ ᱵᱚᱱ ᱞᱟᱹᱭᱟ᱾ ᱱᱩᱭᱟᱜ ᱫᱚ ᱦᱚᱸ ᱚᱱᱟ ᱴᱷᱮᱸᱜᱟ ᱢᱮᱱᱟᱜᱼᱟ, ᱱᱚᱣᱟ ᱫᱚ ᱢᱮᱲᱦᱮᱫ ᱨᱮᱱᱟᱜ, ᱢᱮᱲᱦᱮᱫ ᱴᱷᱮᱸᱜᱟ ᱠᱚ ᱵᱮᱱᱟᱣᱟᱭᱟ᱾ ᱟᱨ ᱱᱚᱜᱼᱚ ᱱᱟ ᱠᱚ ᱵᱚᱸᱜᱟ ᱥᱟᱯᱟᱵ ᱠᱟᱱᱟ᱾ ᱛᱚ ᱤᱱᱟᱹ ᱵᱮᱜᱚᱨ ᱟᱨᱚ ᱟᱵᱚᱣᱟᱜ ᱡᱟᱦᱟᱸ ᱡᱟᱦᱮᱨ ᱛᱷᱟᱱ ᱨᱮ ᱡᱟᱦᱟᱸ ᱥᱟᱹᱲᱤᱢ ᱵᱚᱱ ᱫᱟᱵᱟ, ᱥᱟᱹᱲᱤᱢ ᱫᱚ ᱟᱵᱚ ᱫᱚ ᱯᱚᱥᱪᱤᱢ ᱥᱮᱫ ᱥᱟᱛᱮᱜᱼᱟ᱾ ᱟᱵᱚᱣᱟᱜ ᱥᱟᱹᱲᱤᱢ ᱫᱚ ᱯᱚᱥᱪᱤᱢ ᱫᱷᱟᱨᱮ ᱥᱟᱛᱮᱜᱼᱟ, ᱯᱩᱵ ᱫᱷᱟᱨᱮ ᱩᱥᱩᱞᱚᱜᱼᱟ᱾ ᱯᱩᱵ ᱫᱷᱟᱨᱮ ᱜᱮ ᱟᱵᱚ ᱫᱚ ᱵᱚᱸᱜᱟ ᱫᱤᱥᱚᱢ ᱠᱟᱱᱟ, ᱚᱱᱛᱮ ᱥᱟᱢᱟᱝ ᱠᱟᱛᱮ ᱵᱚᱱ ᱵᱚᱸᱜᱟᱭᱟ᱾ ᱛᱟᱦᱚᱞᱮ ᱚᱱᱟ ᱥᱟᱹᱲᱤᱢ ᱞᱟᱛᱟᱨ ᱛᱮᱜᱮ ᱱᱟᱭᱠᱮ ᱵᱚᱞᱚᱱᱟ᱾ ᱱᱚᱣᱟ ᱥᱟᱹᱲᱤᱢ ᱞᱟᱛᱟᱨ ᱨᱮ ᱟᱵᱚ ᱩᱱᱠᱩ ᱵᱚᱸᱜᱟ ᱵᱚᱱ ᱮᱢᱟ ᱠᱚᱣᱟ᱾ ᱟᱵᱟᱨ ᱟᱹᱰᱤ ᱡᱟᱦᱮᱨ ᱛᱷᱟᱱ ᱫᱚ ᱢᱮᱱᱟᱜᱼᱟ ᱡᱮ ᱱᱟᱭᱠᱮ ᱥᱟᱹᱲᱤᱢ ᱨᱮ, ᱡᱟᱦᱮᱨ ᱥᱟᱹᱲᱤᱢ ᱨᱮᱫᱚ ᱡᱟᱦᱮᱨ ᱮᱨᱟᱭ ᱛᱟᱦᱮᱱᱟ᱾ ᱟᱵᱟᱨ ᱫᱷᱚᱨᱚᱢᱟᱜ ᱟᱞᱟᱫᱟ ᱡᱟᱭᱜᱟ ᱢᱮᱱᱟᱜᱼᱟ, ᱱᱚᱝᱠᱟ ᱦᱟᱸᱰᱮ ᱢᱮᱱᱟᱜ ᱜᱮᱭᱟ, ᱠᱤᱱᱛᱩ ᱥᱟᱹᱲᱤᱢ ᱫᱚ ᱡᱟᱦᱮᱨ ᱮᱨᱟᱜ ᱥᱟᱹᱲᱤᱢ ᱛᱟᱦᱮᱱᱟ᱾ ᱟᱨ ᱤᱱᱟᱹ ᱠᱚ ᱵᱮᱯᱟᱨ ᱛᱮ ᱟᱵᱚ ᱚᱱᱟ ᱨᱮᱱᱟᱜ ᱟᱨᱚ ᱥᱩᱱᱩᱢ ᱥᱤᱸᱫᱩᱨ ᱦᱮᱱ ᱛᱮᱱ ᱱᱚᱣᱟ ᱢᱟ ᱢᱮᱱᱟᱜ ᱜᱮ, ᱱᱤᱱᱟᱹᱜ ᱵᱚᱸᱜᱟ ᱵᱩᱨᱩ ᱥᱟᱯᱟᱵ ᱢᱮᱱᱟᱜ ᱛᱟᱵᱚᱱ ᱫᱚ, ᱫᱟᱲᱮ ᱠᱚ ᱢᱮᱱᱟᱜ ᱠᱚᱣᱟ, ᱱᱮᱜᱼᱮ ᱱᱤᱭᱟᱹ ᱟᱵᱚᱣᱟᱜ ᱵᱚᱸᱜᱟ ᱵᱩᱨᱩ ᱥᱟᱯᱟᱵ ᱛᱟᱵᱚᱱ᱾ ᱟᱪᱪᱷᱟ, ᱱᱚᱰᱮ ᱵᱟᱨᱭᱟ ᱫᱟᱨᱮ ᱨᱮᱱᱟᱜ ᱠᱟᱛᱷᱟᱢ ᱞᱟᱹᱭ ᱠᱮᱫᱟ, ᱥᱟᱨᱡᱚᱢ ᱫᱟᱨᱮ ᱟᱨ ᱢᱟᱛᱠᱚᱢ ᱫᱟᱨᱮ᱾ ᱢᱟᱛᱠᱚᱢ ᱫᱟᱨᱮ ᱨᱮᱱᱟᱜ ᱛᱮᱛᱮᱫ ᱟᱨ ᱥᱟᱨᱡᱚᱢ ᱫᱟᱨᱮ ᱨᱮᱱᱟᱜ ᱛᱮᱛᱮᱫ ᱫᱚ ᱡᱩᱫᱤᱢ ᱢᱮᱱ ᱠᱷᱟᱱ᱾ ᱦᱮᱸ, ᱟᱵᱚ ᱱᱚᱣᱟ ᱡᱚᱢᱥᱤᱢ ᱵᱤᱱᱛᱤ ᱨᱮᱵᱚᱱ ᱵᱚᱞᱚ ᱞᱮᱱᱠᱷᱟᱱ ᱟᱵᱚ ᱵᱚᱱ ᱧᱮᱞᱟ ᱡᱮ ᱥᱟᱱᱟᱢ ᱵᱚᱸᱜᱟ ᱵᱩᱨᱩ ᱠᱚᱜᱮ ᱫᱟᱨᱮ ᱨᱩᱯ ᱛᱮ ᱨᱚᱦᱚᱭ ᱢᱮᱱᱟᱜ ᱠᱚᱣᱟ᱾ ᱱᱩᱠᱩ ᱫᱟᱨᱮ ᱨᱩᱯ ᱨᱮ ᱱᱩᱠᱩ ᱨᱚᱦᱚᱭ ᱠᱚ ᱢᱮᱱᱟᱜ ᱛᱮ ᱟᱵᱚ ᱫᱚ ᱫᱟᱨᱮ ᱫᱚ ᱟᱵᱚᱨᱮᱱ ᱵᱚᱸᱜᱟ ᱠᱟᱱᱟ ᱠᱚ᱾ ᱚᱱᱟᱛᱮ ᱫᱟᱨᱮ, ᱟᱵᱚ ᱦᱚᱲ ᱦᱚᱯᱚᱱ ᱫᱚ ᱫᱟᱨᱮ ᱵᱟᱵᱚᱱ ᱡᱚᱦᱟᱨᱟᱜ ᱠᱷᱟᱱ ᱵᱟᱵᱚᱱ ᱫᱮᱡᱚᱜᱼᱟ, ᱵᱟᱵᱚᱱ ᱞᱮᱵᱮᱫᱟ ᱡᱟᱦᱮᱨ, ᱟᱵᱟᱨ ᱟᱬᱜᱚ ᱠᱟᱛᱮ ᱵᱚᱱ ᱡᱚᱦᱟᱨᱟᱜᱼᱟ᱾ ᱱᱩᱠᱩ ᱠᱚ ᱢᱩᱫᱽᱨᱮ ᱥᱟᱨᱡᱚᱢ ᱫᱟᱨᱮ ᱨᱩᱯ ᱨᱮ ᱥᱚᱭᱚᱝ ᱴᱷᱟᱹᱠᱩᱨᱮ ᱟᱡ ᱩᱯᱮᱞ ᱟᱠᱟᱱᱟᱭ, ᱢᱚᱧᱪᱚᱯᱩᱨᱤ ᱨᱮ ᱨᱚᱦᱚᱭ ᱢᱮᱱᱟᱭ ᱫᱟᱨᱮ ᱨᱩᱯ ᱨᱮ᱾ ᱫᱟᱨᱮ ᱨᱩᱯ ᱜᱮ ᱦᱚᱲ ᱡᱤᱣᱤ ᱨᱮᱱᱟᱜ ᱡᱚᱛᱚ ᱨᱚᱥᱚᱫ ᱠᱚ ᱮᱢᱟᱵᱚᱱ ᱠᱟᱱᱟ, ᱦᱚᱭ ᱠᱚ ᱮᱢᱟᱵᱚᱱ ᱠᱟᱱᱟ, ᱡᱚ ᱵᱤᱞᱤ ᱟᱲᱟᱜ ᱥᱟᱠᱟᱢ ᱠᱚ ᱮᱢᱟᱵᱚᱱ ᱠᱟᱱᱟ, ᱥᱟᱦᱟᱱ ᱠᱚ ᱡᱚᱛᱚ ᱠᱚ ᱫᱟᱨᱮ ᱜᱮᱠᱚ ᱮᱢ ᱮᱫᱟ᱾ ᱟᱨ ᱢᱟᱛᱠᱚᱢ ᱫᱟᱨᱮ ᱨᱩᱯ ᱨᱮᱫᱚ ᱟᱵᱚ ᱴᱷᱟᱹᱠᱨᱟᱹᱱ ᱢᱮᱱᱟᱭᱟ᱾ ᱚᱱᱟᱛᱮ ᱟᱵᱚ ᱱᱩᱠᱩ ᱥᱟᱨᱡᱚᱢ ᱢᱟᱛᱠᱚᱢ ᱫᱟᱨᱮ ᱨᱮ ᱴᱷᱟᱹᱠᱩᱨ ᱴᱷᱟᱹᱠᱨᱟᱹᱱ ᱢᱮᱱᱟᱜ ᱠᱤᱱ ᱠᱷᱟᱹᱛᱤᱨ ᱛᱮ ᱟᱵᱚᱣᱟᱜ ᱵᱟᱦᱟ ᱵᱚᱸᱜᱟ ᱨᱮ ᱥᱟᱨᱡᱚᱢ ᱵᱟᱦᱟ ᱢᱟᱛᱠᱚᱢ ᱜᱮᱞᱮ ᱟᱵᱚ ᱥᱩᱯᱨᱩᱫ ᱦᱩᱭᱩᱜ ᱛᱟᱵᱚᱱᱟ᱾ ᱡᱮ ᱥᱚᱢᱚᱭ ᱵᱚᱱ ᱵᱟᱦᱟᱜᱼᱟ, ᱯᱷᱟᱹᱜᱩᱱ ᱪᱟᱸᱫᱳᱭ ᱢᱩᱞᱩᱜ ᱞᱮᱱᱠᱷᱟᱱ ᱜᱮ ᱡᱟᱦᱟᱸ ᱥᱚᱢᱚᱭ ᱵᱟᱦᱟᱜ ᱟᱵᱚᱱ, ᱩᱱ ᱫᱚ ᱥᱟᱨᱡᱚᱢ ᱢᱟᱛᱠᱚᱢ ᱵᱟᱦᱟᱜᱼᱟ᱾ ᱢᱟᱜ ᱢᱚᱬᱮ ᱫᱚ ᱥᱟᱨᱡᱚᱢ ᱢᱟᱛᱠᱚᱢ ᱵᱟᱦᱟ ᱵᱟᱝ ᱧᱟᱢᱚᱜ ᱛᱮ ᱱᱚᱣᱟ ᱫᱚ ᱵᱟᱵᱚᱱ ᱵᱟᱦᱟᱜ ᱠᱟᱱᱟ᱾ ᱵᱟᱦᱟ ᱢᱟᱱᱮ ᱟᱵᱚ ᱰᱟᱹᱱᱴᱤᱡ ᱵᱟᱦᱟ, ᱥᱟᱨᱡᱚᱢ ᱢᱟᱛᱠᱚᱢ ᱵᱟᱦᱟ, ᱵᱤᱱ ᱰᱟᱹᱱᱴᱤᱡ ᱵᱟᱦᱟ ᱫᱚ ᱥᱤᱸᱫᱩᱨ ᱠᱟᱱᱟ᱾ ᱟᱫᱚ ᱚᱱᱟ ᱞᱮᱠᱟᱛᱮ ᱥᱟᱨᱡᱚᱢ ᱟᱨ ᱢᱟᱛᱠᱚᱢ ᱫᱟᱨᱮ ᱨᱩᱯ ᱨᱮ ᱥᱚᱭᱚᱝ ᱴᱷᱟᱹᱠᱩᱨ ᱟᱨ ᱴᱷᱟᱹᱠᱨᱟᱹᱱ ᱢᱮᱱᱟᱜ ᱠᱤᱱᱟ᱾ ᱴᱷᱟᱹᱠᱩᱨ ᱥᱟᱨᱡᱚᱢ ᱫᱟᱨᱮ ᱨᱩᱯ ᱨᱮ ᱢᱮᱱᱟᱭ ᱛᱮ ᱟᱵᱚᱣᱟᱜ ᱡᱟᱦᱮᱨ ᱛᱷᱟᱱ ᱨᱮᱫᱚ ᱥᱟᱨᱡᱚᱢ ᱫᱟᱨᱮ, ᱥᱟᱹᱨᱤ ᱥᱟᱨᱡᱚᱢ ᱵᱩᱴᱟᱹ ᱨᱮᱜᱮ ᱡᱟᱦᱮᱨ ᱛᱷᱟᱱ ᱛᱟᱵᱚᱱ᱾ ᱚᱱᱟ ᱯᱟᱥ ᱨᱮᱜᱮ ᱟᱵᱟᱨ ᱢᱟᱛᱠᱚᱢ ᱫᱟᱨᱮ ᱛᱟᱦᱮᱱᱟ᱾ ᱛᱟᱦᱚᱞᱮ ᱥᱟᱨᱡᱚᱢ ᱫᱟᱨᱮ ᱨᱮ ᱱᱩᱭ ᱴᱷᱟᱹᱠᱩᱨ ᱢᱮᱱᱟᱭ ᱠᱷᱟᱹᱛᱤᱨ ᱛᱮ ᱥᱟᱨᱡᱚᱢ ᱥᱟᱠᱟᱢ ᱜᱮ ᱟᱵᱚᱣᱟᱜ ᱵᱚᱸᱜᱟ ᱥᱟᱠᱟᱢ᱾ ᱥᱟᱨᱡᱚᱢ ᱨᱮᱱᱟᱜ ᱡᱟᱦᱟᱸ ᱡᱮᱨ ᱜᱮ ᱵᱚᱸᱜᱟ ᱫᱷᱩᱲᱟᱹ, ᱱᱚᱣᱟ ᱜᱮ ᱫᱷᱩᱲᱟᱹ ᱠᱟᱱᱟ᱾ ᱥᱟᱨᱡᱚᱢ ᱨᱮᱱᱟᱜ ᱵᱟᱦᱟ ᱜᱮ ᱵᱚᱸᱜᱟ ᱵᱟᱦᱟ ᱠᱟᱱᱟ, ᱢᱟᱛᱠᱚᱢ ᱨᱮᱱᱟᱜ ᱵᱟᱦᱟ ᱜᱮ ᱵᱚᱸᱜᱟ ᱵᱟᱦᱟ ᱠᱟᱱᱟ᱾ ᱟᱫᱚ ᱚᱱᱟ ᱞᱮᱠᱟᱛᱮ ᱴᱷᱟᱹᱠᱩᱨ ᱴᱷᱟᱹᱠᱨᱟᱹᱱ ᱨᱩᱯ ᱨᱮ ᱢᱚᱧᱪᱚᱯᱩᱨᱤ ᱨᱮ ᱥᱟᱨᱡᱚᱢ ᱢᱟᱛᱠᱚᱢ ᱫᱟᱨᱮ ᱨᱩᱯ ᱨᱮ ᱴᱷᱟᱹᱠᱩᱨ ᱟᱨ ᱴᱷᱟᱹᱠᱨᱟᱹᱱ ᱨᱚᱦᱚᱭ ᱢᱮᱱᱟᱜ ᱠᱤᱱᱟ᱾ ᱱᱚᱜᱼᱚ ᱱᱟ ᱛᱟᱵᱚᱱ ᱱᱚᱣᱟ ᱠᱚᱫᱚ᱾ ᱟᱨ ᱛᱮᱦᱮᱧ ᱵᱚᱱ ᱟᱸᱡᱚᱢ ᱠᱮᱫᱟ ᱵᱚᱱ ᱡᱟᱦᱟᱸ ᱫᱚ ᱵᱟᱦᱟ ᱨᱮᱱᱟᱜ ᱟᱨ ᱢᱤᱫ ᱠᱟᱹᱢᱤ ᱦᱚᱨᱟ ᱢᱟᱜ ᱢᱚᱬᱮ, ᱟᱨ ᱱᱤᱭᱟᱹ ᱢᱟᱜ ᱢᱚᱬᱮ ᱨᱮᱱᱟᱜ ᱤᱫᱤ ᱠᱟᱛᱮ ᱜᱮ ᱢᱤᱫ ᱵᱟᱨ ᱠᱟᱛᱷᱟ ᱠᱩᱠᱞᱤ ᱨᱚᱯᱚᱲ ᱦᱩᱭ ᱠᱟᱱᱟ᱾ ᱟᱨ ᱱᱤᱭᱟᱹ ᱢᱟᱜ ᱢᱚᱬᱮ ᱟᱵᱚ ᱥᱟᱱᱛᱟᱲ ᱟᱛᱳ ᱨᱮ ᱡᱟᱦᱟᱸ ᱫᱚ ᱥᱮ ᱵᱟᱦᱟ ᱠᱷᱩᱵ ᱠᱚᱢ ᱫᱤᱥᱟᱹᱜ ᱠᱟᱱᱟ, ᱱᱤᱭᱟᱹ ᱠᱚᱨᱮᱱᱟᱜ ᱠᱟᱨᱚᱱ ᱡᱩᱫᱤ ᱢᱤᱫ ᱵᱟᱨ ᱠᱟᱛᱷᱟᱢ ᱢᱮᱱ ᱠᱷᱟᱱ, ᱪᱮᱫᱟᱜ ᱟᱵᱚ ᱥᱟᱱᱛᱟᱲ ᱠᱚ ᱵᱟᱠᱚ, ᱢᱟᱱᱮ, ᱵᱟᱦᱟᱜ ᱠᱟᱱᱟ ᱥᱮ ᱡᱟᱦᱮᱨ ᱛᱷᱟᱱ ᱢᱟᱹᱡᱷᱤ ᱛᱷᱟᱱ ᱠᱷᱩᱵ ᱠᱚᱢ ᱫᱤᱥᱟᱹᱜ ᱠᱟᱱ ᱛᱟᱵᱚᱱᱟ ᱱᱤᱭᱟᱹ ᱟᱵᱚ ᱥᱟᱱᱛᱟᱲ ᱰᱤ ᱨᱮᱫᱚ, ᱱᱤᱭᱟᱹ ᱤᱫᱤ ᱠᱟᱛᱮ ᱪᱮᱫ ᱮᱢ ᱢᱮᱱᱟ ᱠᱷᱟᱡ? ᱦᱮᱸ, ᱠᱟᱛᱷᱟ ᱦᱩᱭᱩᱜ ᱠᱟᱱᱟ, ᱟᱵᱚ ᱦᱚᱲ ᱦᱚᱯᱚᱱᱟᱜ ᱡᱟᱦᱟᱸ ᱥᱤᱥᱤᱨᱡᱚᱱ ᱨᱟᱹᱲ ᱨᱮ ᱟᱵᱚ ᱡᱮ ᱯᱨᱚᱠᱨᱤᱛᱤ ᱨᱮᱱ ᱯᱩᱡᱟᱨᱤ ᱠᱟᱱᱟ ᱵᱚᱱ, ᱟᱵᱚ ᱥᱤᱨᱡᱚᱱ ᱵᱚᱱ ᱟᱨᱟᱫᱷᱚᱱ ᱮᱫᱟ, ᱡᱤᱣᱤ ᱵᱚᱱ ᱟᱨᱟᱫᱷᱚᱱᱟᱜ ᱠᱟᱱᱟ, ᱱᱚᱣᱟ ᱠᱟᱛᱷᱟ ᱠᱷᱚᱱᱟᱜ ᱦᱚᱲ ᱠᱚ ᱟᱹᱰᱤ ᱛᱮᱫ ᱜᱮ ᱱᱤᱛᱚᱜ ᱫᱚᱠᱚ ᱥᱟᱦᱟ ᱟᱠᱟᱱᱟ᱾ ᱥᱮᱫᱟᱭ ᱫᱚ ᱵᱤᱱᱛᱤ ᱛᱟᱞᱟᱨᱮ ᱟᱵᱚᱨᱮᱱ ᱜᱩᱨᱩ ᱠᱚᱠᱚ ᱛᱟᱦᱮᱸ ᱠᱟᱱᱟ, ᱡᱚᱢᱥᱤᱢ ᱵᱤᱱᱛᱤ, ᱠᱟᱨᱟᱢ ᱵᱤᱱᱛᱤ ᱟᱹᱲᱛᱤᱜ ᱠᱟᱱ ᱛᱟᱦᱮᱸᱱ, ᱚᱱᱟ ᱠᱟᱛᱷᱟ ᱠᱚ ᱞᱟᱹᱭᱮᱫ ᱛᱟᱦᱮᱸᱱ᱾ ᱱᱤᱛᱚᱜ ᱫᱚ ᱱᱚᱣᱟ ᱨᱮ ᱟᱵᱚ ᱥᱟᱦᱟ ᱟᱠᱟᱱ ᱛᱮ ᱦᱚᱲ ᱫᱚ ᱯᱚᱭᱫᱚᱝ ᱦᱚᱪᱚ ᱠᱟᱫᱟ ᱠᱚ, ᱵᱟᱠᱚ ᱵᱩᱡᱽ ᱠᱟᱫᱟ᱾ ᱛᱮᱦᱮᱧ ᱟᱵᱚ ᱢᱟᱹᱱᱢᱤ ᱛᱟᱞᱟᱨᱮ ᱟᱵᱚ ᱢᱟᱹᱡᱷᱤ ᱛᱷᱟᱱ, ᱡᱟᱦᱮᱨ ᱛᱷᱟᱱ ᱢᱮᱱᱟᱜᱼᱟ᱾ ᱢᱟᱹᱡᱷᱤ ᱛᱷᱟᱱ ᱨᱮᱫᱚ ᱢᱟᱨᱟᱝ ᱵᱩᱨᱩᱭ ᱛᱟᱦᱮᱱᱟ, ᱱᱚᱣᱟ ᱫᱚ ᱴᱷᱟᱹᱠᱩᱨᱟᱜ ᱚᱨᱥᱚᱝ ᱠᱟᱱᱟ᱾ ᱡᱟᱦᱮᱨ ᱛᱷᱟᱱ ᱨᱮᱫᱚ ᱡᱟᱦᱮᱨ ᱮᱨᱟᱭ ᱛᱟᱦᱮᱱᱟ, ᱱᱚᱣᱟ ᱦᱚᱸ ᱴᱷᱟᱹᱠᱩᱨᱟᱜ ᱜᱮ, ᱴᱷᱟᱹᱠᱩᱨ ᱴᱷᱟᱹᱠᱨᱟᱹᱱᱟᱜ ᱚᱨᱥᱚᱝ ᱠᱟᱱᱟ᱾ ᱛᱟᱦᱚᱞᱮ ᱱᱚᱜᱼᱚᱭ ᱡᱮ ᱢᱟᱹᱡᱷᱤ ᱛᱷᱟᱱ, ᱡᱟᱦᱮᱨ ᱛᱷᱟᱱ, ᱱᱚᱣᱟ ᱵᱟᱫ ᱠᱟᱛᱮᱫ ᱟᱵᱚ ᱦᱚᱲ ᱢᱮᱱᱟᱜ ᱵᱚᱱᱟ, ᱟᱵᱚ ᱡᱟᱹᱛᱤ ᱫᱚ ᱚᱱᱟ ᱡᱟᱭᱜᱟ ᱠᱷᱚᱱᱟᱜ ᱜᱮ ᱢᱟᱞᱚᱴᱚᱜ ᱠᱟᱱᱟ᱾ ᱟᱵᱚ ᱡᱮᱠᱳᱱᱳ ᱫᱷᱚᱨᱚᱢ ᱨᱮᱱ ᱦᱚᱲ, ᱟᱵᱚ ᱪᱮᱫᱟᱜ, ᱡᱚᱛᱚ ᱦᱚᱲ ᱜᱮ, ᱡᱮ ᱢᱤᱫᱴᱟᱝ ᱛᱩᱲᱩᱠ ᱢᱮᱱᱟᱭᱟ, ᱱᱩᱭ ᱢᱚᱥᱡᱤᱫ ᱪᱷᱟᱲᱟ ᱵᱟᱭ ᱛᱟᱦᱮᱱᱟ᱾ ᱢᱤᱫᱴᱟᱝ ᱦᱤᱱᱫᱩ ᱢᱮᱱᱟᱭᱟ, ᱱᱩᱭ ᱢᱚᱱᱫᱤᱨ ᱪᱷᱟᱲᱟ ᱵᱟᱭ ᱛᱟᱦᱮᱱᱟ᱾ ᱢᱤᱫᱴᱟᱝ ᱤᱥᱟᱹᱭ ᱢᱮᱱᱟᱭᱟ, ᱱᱩᱭ ᱜᱤᱨᱡᱟᱹ ᱪᱷᱟᱲᱟ ᱵᱟᱭ ᱛᱟᱦᱮᱱᱟ᱾ ᱟᱨ ᱥᱮ ᱱᱩᱠᱩ ᱵᱩᱫᱽᱫᱷᱤᱥᱴ ᱢᱮᱱᱟᱜ ᱠᱚᱣᱟ, ᱟᱠᱚ ᱢᱚᱴᱷ ᱪᱷᱟᱲᱟ ᱵᱟᱠᱚ ᱛᱟᱦᱮᱱᱟ᱾ ᱛᱟᱦᱚᱞᱮ ᱟᱵᱚ ᱦᱚᱲ ᱫᱚ ᱪᱮᱫ ᱛᱮᱦᱮᱧ ᱢᱮᱱᱟᱜ ᱵᱚᱱᱟ? ᱟᱵᱚ ᱫᱚ ᱚᱱᱠᱟᱱᱟᱜ ᱜᱮ ᱟᱵᱚᱣᱟᱜ ᱡᱟᱦᱮᱨ ᱛᱷᱟᱱ ᱠᱟᱱᱟ᱾ ᱡᱟᱦᱮᱨ ᱪᱷᱟᱲᱟ ᱟᱵᱚ ᱫᱚ ᱛᱟᱦᱮᱱ ᱢᱟᱱᱮ ᱠᱟᱛᱷᱟ ᱜᱮ ᱵᱟᱝ᱾ ᱟᱵᱚ ᱡᱮᱠᱳᱱᱳ ᱦᱚᱲᱟᱜ ᱜᱮ, ᱟᱵᱚ ᱫᱚ ᱦᱚᱲ ᱫᱚᱵᱚᱱ ᱵᱟᱨ ᱛᱤ ᱵᱟᱨ ᱡᱟᱸᱜᱟᱱ ᱜᱮᱭᱟ, ᱦᱚᱲ ᱫᱚ ᱫᱷᱚᱨᱚᱢ ᱛᱮᱜᱮ ᱵᱚᱱ ᱦᱟᱹᱴᱤᱧ ᱠᱟᱱᱟ᱾ ᱛᱟᱦᱚᱞᱮ ᱦᱚᱲ ᱦᱚᱯᱚᱱᱟᱜ ᱡᱟᱦᱮᱨ ᱡᱩᱫᱤ ᱟᱵᱚ ᱵᱟᱝ ᱛᱟᱦᱮᱸ, ᱵᱟᱵᱚᱱ ᱵᱚᱸᱜᱟᱜᱼᱟ, ᱢᱟᱹᱡᱷᱤ ᱛᱷᱟᱱ ᱨᱮ ᱵᱟᱵᱚᱱ ᱵᱚᱸᱜᱟᱜᱼᱟ, ᱢᱟᱹᱡᱷᱤ ᱛᱷᱟᱱ ᱫᱚ ᱪᱮᱫ ᱠᱟᱱᱟ? ᱴᱷᱟᱹᱠᱩᱨ ᱟᱨ ᱴᱷᱟᱹᱠᱨᱟᱹᱱ ᱱᱚᱰᱮ ᱢᱚᱧᱪᱚᱯᱩᱨ ᱨᱮ ᱟᱬᱜᱚ ᱠᱟᱛᱮ ᱱᱚᱰᱮ ᱪᱟᱹᱣᱲᱤᱭᱟᱹ ᱢᱮᱞᱟ ᱠᱤᱱ ᱵᱮᱱᱟᱣ ᱞᱮᱫᱟ᱾ ᱥᱤᱨᱢᱟᱯᱩᱨᱤ ᱨᱮᱱᱟᱜ ᱪᱟᱹᱣᱲᱤᱭᱟ ᱢᱮᱞᱟ, ᱴᱷᱟᱹᱠᱩᱨᱟᱜ ᱢᱚᱧᱪᱚᱯᱩᱨᱤ ᱨᱮ ᱢᱟᱹᱡᱷᱤ ᱛᱟᱱᱰᱩᱵ ᱨᱮ ᱨᱚᱦᱚᱭ ᱢᱮᱱᱟᱜᱼᱟ᱾ ᱢᱚᱧᱪᱚᱯᱩᱨᱤ ᱨᱮ ᱡᱟᱦᱟᱸᱭ ᱴᱷᱟᱹᱠᱩᱨ ᱟᱨ ᱴᱷᱟᱹᱠᱨᱟᱹᱱ ᱠᱤᱱ ᱥᱤᱨᱢᱟᱯᱩᱨᱤ ᱨᱮᱠᱤᱱ ᱟᱬᱜᱚ ᱞᱮᱫ ᱫᱚ, ᱡᱟᱦᱟᱸ ᱩᱱᱠᱤᱱᱟᱜ ᱚᱲᱟᱜ ᱠᱤᱱ ᱫᱟᱵ ᱞᱮᱫ ᱫᱚ, ᱱᱚᱣᱟ ᱫᱚ ᱞᱤᱴᱟᱹ ᱛᱮ ᱟᱡ ᱫᱟᱹᱭ ᱛᱟᱹᱠᱤᱱ ᱫᱟᱵ ᱞᱮᱫᱟ᱾ ᱞᱤᱴᱟᱹᱭ ᱫᱟᱵ ᱞᱮᱫᱟ, ᱟᱡ ᱫᱟᱹᱭ ᱡᱟᱦᱮᱨ ᱵᱩᱰᱷᱤ ᱫᱚᱲᱚᱢ ᱞᱮᱫᱟ, ᱵᱚᱭᱦᱟ ᱥᱟᱹᱜᱟᱹᱭ ᱨᱮᱱ ᱠᱟᱱᱟ ᱠᱤᱱ᱾ ᱛᱟᱦᱚᱞᱮ ᱚᱱᱟ ᱨᱮᱱᱟᱜ ᱠᱟᱛᱷᱟ ᱦᱚᱲ ᱦᱚᱯᱚᱱ ᱵᱟᱠᱚ ᱵᱟᱲᱟᱭ ᱠᱷᱟᱹᱛᱤᱨ ᱛᱮ ᱟᱵᱚ ᱵᱟᱠᱚ ᱵᱟᱦᱟᱜ ᱠᱟᱱᱟ, ᱵᱟᱠᱚ ᱢᱟᱹᱡᱷᱤ ᱛᱷᱟᱱ ᱡᱟᱦᱮᱨ ᱛᱷᱟᱱ ᱵᱟᱠᱚ ᱫᱮᱵᱟ ᱥᱮᱵᱟᱭᱮᱫᱟ᱾ ᱟᱫᱚ ᱱᱤᱛᱚᱜ ᱫᱚ ᱱᱚᱣᱟ ᱠᱟᱛᱷᱟ ᱦᱚᱲ ᱴᱷᱮᱱ ᱞᱟᱹᱭ ᱨᱮᱱᱟᱜ ᱥᱚᱢᱚᱭ ᱦᱮᱡ ᱠᱟᱱᱟ, ᱵᱩᱡᱽ ᱫᱟᱵᱚᱱ ᱵᱟᱝ ᱵᱟᱲᱟᱭ ᱠᱟᱛᱮ, ᱠᱤᱱᱛᱩ ᱟᱯᱟᱞᱦᱮᱫ ᱛᱮ ᱱᱚᱣᱟ ᱨᱮᱫᱚ ᱦᱚᱲ ᱢᱮᱱᱟᱜ ᱠᱚᱜᱮᱭᱟ᱾ ᱪᱮᱫᱟᱜ? ᱢᱤᱫᱴᱟᱝ ᱜᱤᱫᱽᱨᱟᱹ, ᱠᱩᱲᱤ ᱜᱤᱫᱽᱨᱟᱹ ᱠᱚᱲᱟ ᱜᱤᱫᱽᱨᱟᱹ ᱡᱚᱠᱷᱚᱱ ᱵᱟᱯᱞᱟ ᱦᱩᱭᱩᱜ ᱠᱟᱱᱟ, ᱱᱩᱠᱤᱱᱟᱜ ᱡᱚᱠᱷᱚᱱ ᱯᱷᱟᱨᱯᱚᱛᱤ ᱨᱟᱹᱯᱩᱫᱚᱜ ᱠᱟᱱᱟ, ᱡᱟᱦᱮᱨ ᱫᱟᱨᱮ ᱨᱚᱦᱚᱭ ᱠᱟᱛᱮ ᱜᱮ ᱵᱟᱨᱭᱟ ᱢᱟᱹᱡᱷᱤ ᱱᱚᱣᱟ ᱯᱷᱟᱨᱯᱚᱛᱤ ᱠᱤᱱ ᱨᱟᱹᱯᱩᱫ ᱮᱫᱟ᱾ ᱠᱩᱲᱤ ᱛᱚᱨᱚᱯ ᱨᱮᱱ, ᱠᱩᱲᱤ ᱚᱲᱟᱜ ᱨᱮ ᱯᱷᱟᱨᱯᱚᱛᱤ ᱨᱟᱹᱯᱩᱫᱚᱜᱼᱟ, ᱠᱩᱲᱤ ᱛᱚᱨᱚᱯ ᱨᱮᱱ ᱢᱟᱹᱡᱷᱤ ᱦᱟᱲᱟᱢ 16 ᱟᱱᱟ ᱨᱮ, 16 ᱟᱱᱟ ᱥᱮ 1 ᱴᱟᱠᱟ ᱮᱢ ᱠᱟᱛᱮ ᱥᱟᱨᱡᱚᱢ ᱥᱟᱠᱟᱢ ᱨᱮ ᱫᱚᱦᱚ ᱠᱟᱛᱮ ᱡᱚᱦᱟᱨ ᱠᱟᱛᱮ ᱢᱮᱱᱟ, "ᱡᱟᱦᱮᱨ ᱫᱟᱨᱮ ᱵᱟᱯ ᱫᱷᱚᱱ᱾" ᱟᱵᱟᱨ ᱟᱨᱦᱚᱸ ᱮᱴᱟᱜ ᱤᱭᱟᱹᱨᱮ ᱱᱩᱭ ᱛᱟᱦᱮᱸ ᱠᱟᱛᱮ ᱱᱩᱭᱮ ᱢᱮᱱᱟ ᱡᱮ, ᱠᱚᱲᱟ ᱛᱚᱨᱚᱯ ᱨᱮᱱ ᱩᱱᱤ ᱟᱨᱚ ᱚᱱᱟ ᱟᱨᱚ 16 ᱱᱚᱝᱠᱟ ᱠᱟᱹᱣᱰᱤ ᱮᱢ ᱠᱟᱛᱮ, ᱯᱚᱭᱥᱟ ᱥᱟᱨᱡᱚᱢ ᱥᱟᱠᱟᱢ ᱨᱮ ᱮᱢ ᱠᱟᱛᱮ ᱞᱟᱹᱭᱟ, "ᱡᱟᱦᱮᱨ ᱫᱟᱨᱮ ᱥᱩᱭ ᱵᱩᱞᱟᱹᱣ ᱵᱟᱯ ᱫᱷᱚᱱ᱾" ᱟᱫᱚ ᱵᱟᱨᱭᱟ ᱤᱭᱟᱹ ᱠᱤᱱ ᱢᱤᱫ ᱛᱮ ᱟᱫᱚ ᱠᱤᱱ ᱜᱟᱞᱢᱟᱨᱟᱣᱟ, ᱢᱟᱱᱮ ᱡᱟᱦᱮᱨ ᱫᱚᱠᱤᱱ ᱨᱚᱦᱚᱭ ᱡᱚᱝ ᱠᱟᱱ ᱜᱮᱭᱟ᱾ ᱟᱪᱪᱷᱟ᱾ ᱡᱟᱦᱮᱨ ᱵᱚᱸᱜᱟ ᱥᱟᱱᱛᱟᱲ ᱡᱮ ᱡᱟᱦᱮᱨ ᱠᱟᱱ ᱵᱚᱱ, ᱡᱟᱦᱮᱨ ᱨᱮᱱᱟᱜ ᱱᱚᱜᱼᱚ ᱱᱟ ᱵᱮᱯᱟᱨ ᱫᱚ ᱢᱮᱱᱟᱜ ᱵᱚᱱ᱾ ᱚᱱᱟ ᱦᱚᱛᱮᱡ ᱛᱮᱜᱮ ᱟᱵᱚ ᱵᱟᱯᱞᱟ ᱨᱮ ᱯᱷᱟᱨᱯᱩᱛᱤ ᱨᱟᱹᱠᱤᱵ ᱨᱮ ᱡᱟᱦᱮᱨ ᱛᱷᱟᱱ ᱨᱮ ᱫᱚᱦᱚᱭ ᱠᱟᱛᱮ ᱵᱚᱱ ᱠᱟᱹᱢᱤᱭᱮᱫᱟ᱾ ᱟᱨ ᱫᱚ ᱥᱩᱱᱩᱢ ᱥᱟᱥᱟᱝ ᱚᱡᱚᱜᱚᱜ ᱠᱟᱱᱟ᱾ ᱚᱠᱚᱭ ᱥᱩᱱᱩᱢ ᱥᱟᱥᱟᱝ ᱚᱡᱚᱜ ᱮᱫᱟ? ᱟᱵᱚ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚᱵᱚᱱ ᱥᱩᱱᱩᱢ ᱥᱟᱥᱟᱝ ᱵᱚᱱ ᱮᱢᱟ ᱠᱚ ᱠᱟᱱᱟ᱾ ᱚᱱᱟ ᱤᱛᱟᱹ ᱡᱚᱠᱷᱚᱱ ᱢᱟᱨᱟᱝ ᱵᱩᱨᱩᱣᱟᱜ ᱦᱤᱸᱥ ᱫᱚ ᱟᱵᱚ ᱡᱚᱛᱚ ᱢᱮᱱᱟᱜ ᱛᱟᱞᱮ, ᱢᱚᱬᱮ ᱦᱚᱲ ᱠᱚ ᱚᱡᱚᱜᱚᱜ ᱠᱟᱱᱟ, ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ᱾ ᱱᱩᱠᱩ ᱢᱚᱬᱮ ᱡᱚᱲ ᱠᱚᱲᱟ ᱠᱚ ᱪᱮ, ᱢᱟᱱᱮ ᱱᱟᱭᱠᱮ ᱮᱨᱟ, ᱱᱟᱭᱠᱮ, ᱱᱟᱭᱠᱮ ᱮᱨᱟ, ᱢᱟᱹᱡᱷᱤ, ᱢᱟᱹᱡᱷᱤ ᱮᱨᱟ, ᱥᱮ ᱱᱩᱠᱩ ᱡᱚᱛᱚ ᱠᱚ ᱟᱹᱛᱤᱧᱚᱜ ᱛᱮ ᱛᱟᱨᱯᱚᱨᱮ ᱱᱟᱦᱟᱜ ᱟᱵᱚ ᱵᱟᱯᱞᱟ ᱦᱩᱭᱩᱜ ᱠᱟᱱᱟ᱾ ᱛᱟᱦᱚᱞᱮ ᱡᱟᱦᱟᱸᱭ ᱦᱚᱲ ᱡᱩᱫᱤ ᱚᱱᱟ ᱵᱟᱯᱞᱟ ᱵᱚᱱ ᱵᱚᱸᱜᱟᱜ ᱠᱷᱟᱱ, ᱡᱩᱫᱤ ᱡᱟᱦᱮᱨ ᱛᱷᱟᱱ ᱵᱟᱝ ᱛᱟᱦᱮᱸ ᱞᱮᱱᱟ, ᱛᱟᱦᱚᱞᱮ ᱵᱟᱦᱟ ᱨᱮᱱᱟᱜ, ᱵᱟᱯᱞᱟ ᱨᱮᱱᱟᱜ ᱚᱱᱟ ᱥᱟᱠᱮᱫ, ᱚᱱᱟ ᱜᱚᱜ ᱵᱷᱟᱹᱨᱭᱟᱹ ᱵᱚᱸᱜᱟ ᱵᱩᱨᱩ ᱫᱮᱵᱟ ᱥᱮᱵᱟ ᱚᱠᱟᱨᱮ ᱥᱩᱯᱩᱨᱮᱫᱟ? ᱡᱮ ᱥᱮᱨᱢᱟ ᱨᱮᱠᱚ ᱵᱟᱦᱟᱜ ᱟᱠᱚ, ᱮᱱ ᱥᱮᱨᱢᱟ ᱨᱮ ᱚᱱᱟ ᱡᱟᱦᱟᱸᱭ ᱠᱤᱱ ᱵᱟᱯᱞᱟ ᱟᱠᱟᱱ ᱫᱚ, ᱩᱱᱤᱭᱟᱜ ᱚᱱᱟ ᱜᱚᱜ ᱵᱷᱟᱹᱨᱭᱟᱹ ᱡᱚᱛᱚ ᱪᱟᱞᱟᱜᱼᱟ ᱚᱸᱰᱮ ᱡᱟᱦᱮᱨ ᱛᱷᱟᱱ ᱨᱮ᱾ ᱪᱮᱫ ᱪᱟᱞᱟᱜᱼᱟ? ᱡᱟᱦᱟᱸ ᱥᱤᱸᱫᱩᱨ ᱫᱷᱩᱛᱤ ᱛᱮ ᱡᱟᱶᱟᱭ ᱠᱚᱲᱟᱭ ᱫᱷᱩᱛᱤ ᱞᱮᱱ ᱫᱚ, ᱚᱱᱟ ᱫᱚ ᱢᱟᱨᱟᱝ ᱵᱩᱨᱩᱣᱟᱜ ᱠᱟᱱᱟ᱾ ᱡᱟᱦᱟᱸ ᱥᱤᱸᱫᱩᱨ ᱞᱩᱜᱽᱲᱤ ᱛᱮ ᱠᱩᱲᱤ ᱜᱤᱫᱽᱨᱟᱹ ᱥᱮ ᱵᱟᱹᱦᱩ ᱠᱩᱲᱤ ᱵᱟᱸᱫᱮ ᱠᱟᱛᱮ ᱵᱟᱯᱞᱟ ᱦᱩᱭ ᱠᱟᱱ ᱫᱚ, ᱚᱱᱟ ᱫᱚ ᱡᱟᱦᱮᱨ ᱮᱨᱟᱣᱟᱜ ᱠᱟᱱᱟ᱾ ᱡᱟᱦᱟᱸ ᱥᱟᱠᱟᱢ ᱫᱟᱹᱲᱩᱣᱟᱹ ᱪᱚᱴ ᱨᱮ, ᱡᱟᱦᱟᱸᱭ ᱡᱟᱦᱮᱨ ᱮᱨᱟ ᱫᱟᱹᱲᱩᱣᱟᱹ ᱨᱮ ᱫᱩᱲᱩᱵ ᱠᱟᱛᱮ ᱵᱟᱯᱞᱟ ᱦᱩᱭ ᱠᱟᱱ ᱫᱚ, ᱡᱟᱦᱟᱸ ᱥᱟᱠᱚᱢᱮ ᱦᱚᱨᱚᱜ ᱟᱠᱟᱫᱮ ᱫᱚ, ᱚᱱᱟ ᱫᱚ ᱡᱟᱦᱮᱨ ᱮᱨᱟᱣᱟᱜ ᱠᱟᱱᱟ᱾ ᱟᱨ ᱡᱟᱦᱟᱸ ᱥᱤᱸᱫᱩᱨᱮ ᱮᱢ ᱟᱠᱟᱫ ᱫᱚ, ᱚᱱᱟ ᱥᱤᱸᱫᱩᱨ ᱫᱚ ᱟᱵᱚ ᱫᱚ ᱫᱷᱚᱨᱚᱢᱟᱜ ᱠᱟᱱᱟ᱾ ᱛᱟᱦᱞᱮ ᱚᱱᱟ ᱥᱤᱸᱫᱩᱨ ᱵᱚᱸᱜᱟ ᱠᱟᱛᱮᱫ ᱜᱮ ᱩᱱᱤ ᱫᱚ ᱟᱵᱚ ᱥᱟᱨᱡᱚᱢ ᱥᱟᱠᱟᱢ ᱨᱮ ᱴᱷᱟᱹᱠᱩᱨᱟᱜ ᱛᱤ ᱛᱮ ᱵᱟᱹᱦᱩ ᱤᱛᱩᱫ ᱦᱩᱭ ᱠᱟᱱᱟ᱾ ᱛᱟᱦᱞᱮ ᱚᱱᱮ ᱡᱚᱠᱷᱚᱱ ᱡᱩᱫᱤ ᱵᱟᱯᱞᱟ ᱦᱩᱭ ᱢᱩᱪᱟᱹᱫ ᱠᱟᱛᱮᱫ ᱚᱱᱟ ᱩᱱᱤᱭᱟᱜ ᱥᱤᱸᱫᱩᱨ ᱞᱩᱜᱽᱲᱤ, ᱱᱩᱭᱟᱜ ᱥᱤᱸᱫᱩᱨ ᱫᱷᱩᱛᱤ, ᱥᱤᱸᱫᱩᱨ ᱥᱟᱹᱲᱤ, ᱱᱚᱣᱟ ᱱᱩᱭᱟᱜ ᱥᱟᱠᱚᱢ ᱡᱟᱦᱮᱨ ᱮᱨᱟ ᱢᱟᱨᱟᱝ ᱵᱩᱨᱩ ᱮᱢ ᱨᱩᱣᱟᱹᱲ ᱠᱤᱱ ᱦᱩᱭᱩᱜᱼᱟ᱾ ᱛᱟᱦᱞᱮ ᱡᱩᱫᱤ ᱡᱟᱦᱮᱨ ᱵᱟᱝ ᱛᱟᱦᱮᱸ ᱞᱮᱱᱟ, ᱵᱟᱦᱟ ᱵᱟᱝ ᱦᱩᱭ ᱞᱮᱱᱟ, ᱛᱟᱦᱞᱮ ᱥᱮ ᱢᱟᱜ ᱢᱚᱬᱮ ᱵᱟᱝ ᱦᱩᱭ ᱞᱮᱱᱟ, ᱛᱟᱦᱞᱮ ᱚᱠᱟᱨᱮ ᱱᱚᱣᱟ ᱫᱚ ᱦᱟᱞᱟᱜᱼᱟ? ᱛᱟᱦᱞᱮ ᱱᱚᱣᱟ ᱫᱚ ᱫᱤᱱᱮᱨ ᱯᱚᱨ ᱫᱤᱱ ᱵᱚᱸᱜᱟ ᱵᱩᱨᱩ ᱴᱷᱮᱱ ᱞᱟᱫᱮ ᱜᱮ ᱛᱟᱦᱮᱱ ᱠᱟᱱᱟ, ᱟᱵᱚ ᱫᱚ ᱱᱚᱣᱟ ᱫᱚ ᱵᱟᱵᱚᱱ ᱦᱟᱞᱟᱭᱮᱫᱟ᱾ ᱟᱫᱚ ᱚᱱᱟ ᱞᱮᱠᱟᱛᱮ ᱡᱟᱦᱟᱸᱭ ᱡᱟᱦᱮᱨ ᱵᱟᱹᱱᱩᱜ ᱨᱮᱦᱚᱸ ᱤᱧ ᱱᱮᱦᱚᱨᱤᱧ ᱫᱚᱦᱚᱭᱟ, ᱥᱟᱱᱟᱢ ᱦᱚᱲ ᱠᱚᱜᱮ ᱡᱟᱦᱮᱨ ᱵᱮᱲᱦᱟᱭ ᱛᱮ ᱟᱵᱚ ᱛᱟᱦᱮᱱ ᱛᱟᱵᱚᱱ ᱯᱮ, ᱱᱚᱜᱼᱚ ᱱᱚᱣᱟ ᱠᱟᱛᱷᱟ᱾ ᱛᱮᱦᱮᱧ ᱫᱚᱵᱚᱱ ᱟᱸᱡᱚᱢ ᱠᱮᱫᱟ ᱡᱟᱦᱮᱨ ᱵᱮᱲᱦᱟᱭ ᱛᱮ, ᱢᱟᱱᱮ ᱢᱟᱹᱡᱷᱤ ᱛᱷᱟᱱ ᱟᱨ ᱡᱟᱦᱮᱨ ᱛᱷᱟᱱ ᱨᱮᱱᱟᱜ ᱛᱮᱛᱮᱫ ᱠᱟᱛᱷᱟ ᱵᱚᱱ ᱟᱸᱡᱚᱢ ᱠᱮᱫᱟ᱾ ᱟᱨ ᱱᱤᱭᱟᱹ ᱡᱟᱦᱮᱨ ᱛᱷᱟᱱ ᱨᱮᱱᱟᱜ ᱜᱩᱨᱩᱛᱛᱚ ᱫᱚ ᱚᱠᱟ ᱠᱟᱱᱟ, ᱡᱟᱦᱟᱸ ᱢᱤᱫᱴᱮᱱ ᱵᱟᱯᱞᱟ ᱦᱩᱭ ᱞᱮᱱᱠᱷᱟᱱ ᱵᱟᱯᱞᱟ ᱨᱮᱱᱟᱜ ᱜᱚᱜ ᱵᱷᱟᱹᱨᱭᱟᱹ ᱥᱮ ᱥᱟᱠᱨᱮᱛ, ᱚᱱᱟ ᱫᱚ ᱵᱟᱦᱟᱨᱮ ᱮᱢ ᱪᱟᱞ ᱦᱩᱭᱩᱜ ᱛᱟᱵᱚᱱᱟ᱾ ᱱᱤᱛᱚᱝ ᱟᱭᱢᱟ ᱥᱟᱱᱛᱟᱲ ᱜᱮ ᱞᱟᱹᱭ ᱜᱟᱱᱚᱜᱼᱟ, 100 ᱢᱚᱫᱽᱫᱷᱮ 95 ᱜᱮᱵᱚᱱ ᱞᱟᱹᱭ ᱫᱟᱲᱮᱭᱟᱜᱼᱟ ᱡᱮ ᱡᱟᱦᱮᱨ ᱛᱷᱟᱱ ᱫᱚ ᱵᱟᱹᱱᱩᱜ ᱛᱟᱵᱚᱱᱟ, ᱵᱤᱱᱟᱹ ᱡᱟᱦᱮᱨ ᱛᱮᱜᱮ ᱟᱵᱚ ᱫᱚᱵᱚᱱ ᱢᱮᱱᱟᱜ ᱵᱚᱱ ᱜᱮᱭᱟ᱾ ᱟᱨ ᱡᱟᱦᱟᱸ ᱵᱟᱯᱞᱟ ᱦᱩᱭᱩᱜ ᱠᱟᱱ ᱛᱟᱵᱚᱱᱟ ᱥᱟᱱᱛᱟᱲ ᱠᱚᱣᱟᱜ ᱟᱹᱱ ᱟᱹᱨᱤ ᱞᱮᱠᱟᱛᱮ, ᱚᱛᱷᱚᱪᱚ ᱚᱱᱟ ᱡᱟᱦᱮᱨ ᱛᱷᱟᱱ ᱨᱮᱱᱟᱜ ᱡᱟᱦᱟᱸ ᱛᱮᱛᱮᱫ ᱠᱟᱛᱷᱟ, ᱡᱟᱦᱟᱸ ᱫᱚ ᱜᱩᱨᱩ ᱵᱟᱵᱟᱭ ᱢᱮᱱ ᱠᱮᱫ ᱞᱮ ᱡᱮ ᱵᱟᱨᱭᱟ ᱢᱟᱹᱡᱷᱤ ᱠᱤᱱ ᱛᱚᱯᱚᱞ ᱠᱟᱛᱮ ᱡᱟᱦᱟᱸ ᱠᱤᱱ ᱯᱟᱨᱵᱚᱛᱤ ᱠᱤᱱ ᱨᱟᱹᱯᱩᱫᱟ, ᱚᱱᱟ ᱨᱮᱱᱟᱜ ᱠᱟᱹᱢᱤ ᱦᱚᱨᱟ ᱮᱦᱚᱵᱚᱜ ᱠᱟᱱᱟ, ᱠᱤᱱᱛᱩ ᱚᱨᱤᱡᱤᱱᱟᱞ ᱡᱟᱦᱟᱸ ᱡᱟᱦᱮᱨ ᱛᱷᱟᱱ ᱨᱮᱱᱟᱜ ᱠᱟᱹᱢᱤ, ᱡᱟᱦᱟᱸ ᱥᱟᱱᱛᱟᱲ ᱠᱚ ᱩᱯᱨᱩᱢ, ᱡᱟᱦᱟᱸ ᱞᱟᱹᱭ ᱠᱮᱫ ᱫᱚ ᱢᱚᱥᱡᱤᱫ ᱢᱮᱱᱟᱜ ᱠᱚᱣᱟ ᱢᱩᱥᱞᱟᱹ ᱠᱚᱣᱟᱜ, ᱵᱟᱝᱜᱟᱞᱤ ᱥᱮ ᱦᱤᱱᱫᱩ ᱠᱚᱣᱟᱜ ᱫᱩᱨᱜᱟ ᱢᱮᱱᱟᱜᱼᱟ, ᱫᱩᱨᱜᱟ ᱢᱚᱱᱫᱤᱨ ᱢᱮᱱᱟᱜᱼᱟ, ᱥᱟᱱᱛᱟᱲ ᱠᱚᱣᱟᱜ ᱡᱟᱦᱮᱨ ᱛᱷᱟᱱ ᱢᱮᱱᱟᱜᱼᱟ, ᱚᱛᱷᱚᱪᱚ ᱡᱟᱦᱮᱨ ᱛᱷᱟᱱ ᱨᱮᱫᱚ ᱵᱚᱸᱜᱟ ᱵᱩᱨᱩ ᱫᱚ ᱵᱟᱹᱱᱩᱜ ᱛᱟᱵᱚᱱᱟ᱾ ᱟᱫᱚ ᱚᱱᱟ ᱤᱫᱤ ᱠᱟᱛᱮ ᱠᱩᱠᱞᱤ ᱛᱟᱦᱮᱸ ᱠᱟᱱᱟ ᱡᱮ ᱥᱟᱱᱛᱟᱲ ᱠᱚ ᱛᱟᱦᱚᱞᱮ ᱱᱤᱛ ᱫᱚ ᱫᱤᱥ ᱦᱩᱫᱤᱥ ᱢᱤᱫᱴᱮᱱ ᱜᱮ ᱮᱢᱟᱜ ᱠᱚᱣᱟ ᱡᱮ ᱟᱜᱟᱢᱤ ᱫᱤᱱ ᱨᱮ ᱥᱟᱱᱛᱟᱲ ᱠᱚ ᱡᱮᱱᱚ ᱢᱤᱫᱴᱮᱱ ᱡᱟᱦᱮᱨ ᱛᱷᱟᱱ, ᱢᱤᱫ ᱢᱟᱹᱡᱷᱤ, ᱢᱤᱫ ᱡᱟᱦᱮᱨ, ᱢᱤᱫᱴᱮᱱ ᱵᱮᱨᱮᱫᱚᱜ ᱢᱟ, ᱫᱚᱦᱚᱭ ᱛᱟᱵᱚᱱ ᱢᱟ᱾ ᱟᱨ ᱛᱮᱦᱮᱧ ᱫᱚᱵᱚᱱ ᱟᱸᱡᱚᱢ ᱠᱮᱫᱟ ᱡᱟᱦᱟᱸ ᱫᱚ ᱡᱟᱦᱮᱨ ᱛᱷᱟᱱ ᱤᱫᱤ ᱠᱟᱛᱮ ᱢᱟᱜ ᱢᱚᱬᱮ ᱠᱟᱹᱢᱤ ᱦᱚᱨᱟ ᱪᱟᱞᱟᱜ ᱠᱟᱱᱟ, ᱡᱟᱦᱟᱸ ᱫᱚ ᱜᱩᱨᱩᱵᱟᱲᱤ, ᱜᱩᱨᱟᱵ ᱜᱩᱨᱩᱵᱟᱲᱤ ᱯᱟᱱᱠᱷᱳᱞᱟ ᱰᱤ ᱵᱟᱲᱜᱮ ᱨᱮ᱾ ᱟᱨ ᱚᱱᱟ ᱤᱫᱤ ᱠᱟᱛᱮ ᱜᱮ ᱡᱟᱦᱟᱸᱭ ᱫᱚ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱜᱩᱨᱩ ᱵᱟᱵᱟ ᱫᱤᱥ ᱦᱩᱫᱤᱥ ᱛᱟᱞᱟ ᱥᱮ ᱵᱚᱸᱜᱟ ᱵᱩᱨᱩ ᱩᱫᱩᱜ ᱞᱮᱠᱟᱛᱮ ᱥᱮᱴᱮᱨ ᱛᱟᱦᱮᱸ ᱠᱟᱱᱟ᱾ ᱟᱨ ᱱᱚᱰᱮ ᱠᱷᱚᱱ ᱜᱮ ᱫᱤᱥ ᱦᱩᱫᱤᱥ ᱦᱟᱛᱟᱣ ᱦᱩᱭᱱᱟ ᱥᱮ ᱧᱟᱢ ᱮᱱᱟ, ᱡᱟᱦᱟᱸ ᱫᱚ ᱵᱟᱦᱟ ᱥᱮ ᱢᱟᱜ ᱢᱚᱬᱮ ᱪᱮᱫ ᱠᱟᱱ ᱛᱟᱵᱚᱱᱟ᱾ ᱟᱹᱰᱤ ᱟᱹᱰᱤ ᱥᱟᱨᱦᱟᱣ ᱜᱩᱨᱩ ᱵᱟᱵᱟ᱾ ᱦᱮᱸ, ᱡᱚᱦᱟᱨ ᱜᱮ, ᱡᱚᱦᱟᱨ ᱜᱮ, ᱡᱚᱦᱟᱨ, ᱡᱚᱦᱟᱨ᱾